ᱥᱟᱱᱟᱢ ᱠᱚ ᱡᱚᱦᱟᱨ ᱜᱮ᱾ ᱞᱚᱠᱷᱢᱤ ᱵᱞᱚᱜ ᱨᱮ ᱟᱯᱮ ᱠᱚ ᱥᱟᱹᱜᱩᱱ ᱫᱟᱨᱟᱢ, ᱥᱟᱹᱜᱩᱱ ᱥᱮᱛᱟᱜ, ᱜᱩᱰ ᱢᱚᱨᱱᱤᱝ᱾ ᱟᱨ ᱛᱮᱦᱮᱧᱟᱜ ᱴᱚᱯᱤᱠ ᱫᱚ ᱦᱩᱭᱱᱟ ᱛᱟᱵᱚᱱ ᱪᱮᱫ ᱞᱮᱠᱟ ᱦᱚᱲ ᱠᱚ ᱮᱲᱮᱭᱮᱫ ᱵᱚᱱᱟ, ᱪᱮᱫ ᱞᱮᱠᱟ ᱵᱚᱱ ᱟᱵᱚ ᱵᱚᱱ ᱱᱤᱡᱮᱛᱮ ᱩᱯᱠᱟᱹᱨᱚᱜᱼᱟ ᱵᱚᱱ᱾ ᱢᱤᱫᱴᱟᱝ ᱤᱭᱩᱴᱩᱵᱽ ᱨᱮ ᱤᱧ ᱦᱚᱸᱧ ᱧᱮᱞ ᱞᱮᱫ ᱛᱟᱦᱮᱸᱫ, ᱟᱨ ᱟᱹᱛᱩ ᱫᱤᱥᱚᱢ ᱪᱮ ᱡᱟᱦᱟᱸ ᱨᱮ ᱡᱷᱟᱲᱠᱷᱚᱸᱰ, ᱵᱤᱦᱟᱨ, ᱡᱟᱦᱟᱸ ᱵᱮᱝᱜᱚᱞ ᱨᱮᱜᱮ ᱠᱟᱹᱴᱤᱡ ᱪᱩᱞᱩᱝ ᱱᱟᱥᱮᱱᱟᱜ ᱠᱚ ᱥᱤᱠᱠᱷᱤᱛ ᱞᱮᱱᱠᱷᱟᱱ ᱫᱚ ᱦᱚᱲ ᱟᱨ ᱢᱤᱫ ᱦᱚᱲ ᱨᱮᱸᱜᱮᱡ ᱦᱚᱲ ᱪᱮᱫ ᱞᱮᱠᱟ ᱛᱮᱠᱚ ᱫᱟᱵᱟᱣ ᱨᱩᱣᱟᱹᱲ ᱠᱚᱣᱟ, ᱚᱱᱟ ᱜᱮᱠᱚ ᱪᱮᱫ ᱟᱠᱟᱫᱼᱟ ᱟᱨ ᱚᱱᱠᱟ ᱜᱮᱠᱚ ᱠᱟᱹᱢᱤ ᱠᱟᱱᱟ᱾ ᱟᱨ ᱨᱮᱸᱜᱮᱡ ᱦᱚᱲ ᱵᱟᱵᱚ ᱴᱷᱤᱠᱟᱹ ᱫᱟᱲᱮᱭᱟᱜ ᱠᱟᱱᱟ ᱡᱮ ᱢᱤᱢᱤᱫ ᱴᱟᱠᱟ ᱚᱠᱟ ᱞᱮᱠᱟ ᱛᱮᱵᱚᱱ ᱟᱨᱡᱟᱣᱮᱫᱼᱟ, ᱪᱮᱠᱟ ᱛᱮᱵᱚᱱ ᱟᱹᱜᱩᱭᱮᱫᱼᱟ᱾ ᱦᱚᱲᱮ ᱫᱷᱚᱢᱠᱟᱣᱮᱫ ᱵᱚᱱ ᱠᱷᱟᱱ ᱚᱱᱟ ᱛᱮᱵᱚᱱ ᱫᱷᱚᱢᱠᱟᱣᱜ ᱠᱟᱱᱟ᱾ ᱚᱱᱟ ᱫᱚ ᱟᱞᱚᱯᱮ ᱩᱭᱦᱟᱹᱨᱟ, ᱱᱤᱡᱮᱨᱟᱜ ᱵᱩᱫᱽᱫᱷᱤ ᱦᱚᱸ ᱞᱟᱜᱟᱣ ᱧᱚᱜ ᱯᱮ᱾ ᱵᱩᱫᱽᱫᱷᱤ ᱮᱱᱟᱝ ᱜᱮᱵᱚᱱ ᱠᱷᱟᱴᱟᱜ ᱠᱟᱱᱟ ᱟᱨ ᱵᱩᱫᱽᱫᱷᱤ ᱛᱮᱜᱮ ᱯᱩᱭᱥᱟᱹ ᱵᱚᱱ ᱟᱨᱡᱟᱣᱮᱫᱼᱟ᱾ ᱱᱮᱛᱟᱨ ᱫᱚ ᱚᱱᱟ ᱪᱤᱴ ᱯᱷᱚᱱᱰ, ᱡᱟᱦᱟᱸ ᱯᱷᱚᱱᱰ ᱠᱚᱨᱮ ᱞᱳᱱ ᱠᱚᱠᱚ ᱮᱢᱚᱜ ᱠᱟᱱᱟ, ᱵᱩᱡᱷᱟᱹᱣ ᱥᱩᱡᱷᱟᱹᱣ ᱟᱛᱮᱫ ᱠᱷᱩᱞᱟᱹᱭ ᱯᱮ ᱟᱨ ᱵᱩᱡᱷᱟᱹᱣ ᱥᱩᱡᱷᱟᱹᱣ ᱟᱛᱮᱫ ᱚᱰᱚᱠ ᱯᱮ᱾ ᱟᱯᱮᱭᱟᱜ ᱫᱚᱨᱠᱟᱨ ᱠᱷᱟᱱ ᱫᱚ ᱚᱰᱚᱠ ᱯᱮ ᱟᱨ ᱦᱚᱲ ᱞᱟᱹᱜᱤᱫ ᱫᱚ ᱟᱞᱚᱯᱮ ᱚᱰᱚᱠᱟ, ᱚᱱᱟ ᱦᱚᱸ ᱜᱮᱭᱟᱱ ᱫᱚᱦᱚᱭ ᱯᱮ᱾ ᱦᱚᱲ ᱠᱚ ᱢᱮᱛᱟᱫ ᱯᱮᱭᱟ ᱤᱧ ᱚᱰᱚᱠᱟᱹᱧ ᱢᱮ, ᱚᱱᱟ ᱫᱚ ᱛᱤᱥ ᱦᱚᱸ ᱟᱞᱚᱯᱮ ᱠᱟᱹᱢᱤᱭᱟ᱾ ᱟᱯᱮᱭᱟᱜ ᱵᱷᱳᱴᱟᱨ ᱠᱟᱨᱰ, ᱟᱯᱮᱭᱟᱜ ᱟᱭᱰᱮᱱᱴᱤ ᱠᱟᱨᱰ ᱦᱤᱥᱟᱹᱵ ᱛᱮ ᱚᱱᱟ ᱫᱚ ᱟᱯᱮ ᱞᱟᱹᱜᱤᱫ ᱜᱮ ᱚᱰᱚᱠ ᱡᱚᱝ ᱯᱮ, ᱦᱚᱲ ᱫᱚ ᱟᱞᱚᱯᱮ ᱚᱰᱚᱠ ᱟᱠᱚᱣᱟ᱾ ᱟᱢᱮᱢ ᱮᱢ ᱫᱟᱲᱮᱭᱟᱜ ᱠᱷᱟᱱ ᱫᱚ ᱞᱳᱱ ᱚᱰᱚᱠ ᱢᱮ, ᱟᱨ ᱵᱟᱝᱠᱷᱟᱱ ᱵᱟᱝᱟ᱾ ᱪᱤᱴ ᱯᱷᱚᱱᱰ ᱠᱚᱦᱚᱸ ᱡᱟᱦᱟᱸᱭ ᱜᱮᱯᱮ ᱱᱚᱣᱟ ᱯᱮ ᱠᱚᱨᱟᱣᱮᱫᱼᱟ, ᱡᱟᱦᱟᱸᱭ ᱵᱚᱭᱦᱟ ᱵᱩᱦᱤᱱ ᱠᱚᱦᱚᱸ, ᱟᱨ ᱦᱩᱸᱥᱤᱭᱟᱹᱨ ᱫᱚ ᱟᱵᱚ ᱨᱮᱸᱜᱮᱡ ᱦᱚᱲ ᱪᱮ ᱡᱟᱦᱟᱸᱭ ᱜᱮ, ᱚᱠᱚᱭ ᱦᱚᱸ ᱟᱞᱚᱯᱮ ᱮᱲᱮ ᱠᱚᱣᱟ᱾ ᱱᱚᱝᱠᱟ ᱫᱚ ᱟᱹᱰᱤ ᱢᱟᱨᱟᱝ ᱵᱷᱩᱞ ᱯᱮ ᱠᱟᱹᱢᱤ ᱠᱟᱱᱟ᱾ ᱡᱟᱦᱟᱸᱭ ᱜᱮ ᱨᱮᱸᱜᱮᱡ ᱠᱤᱥᱟᱹᱬ, ᱡᱟᱦᱟᱸᱭ ᱜᱮ ᱟᱵᱚ ᱦᱚᱲ, ᱟᱵᱚ ᱫᱚ ᱪᱮᱫ ᱞᱮᱠᱟᱛᱮ ᱯᱩᱭᱥᱟᱹ ᱵᱚᱱ ᱟᱨᱡᱟᱣᱮᱫᱼᱟ, ᱚᱠᱚᱭ ᱦᱚᱸ ᱵᱟᱵᱚ ᱴᱷᱤᱠᱟᱹᱭᱮᱫᱼᱟ᱾ ᱧᱩ ᱡᱚᱢ ᱛᱮᱠᱚ ᱩᱰᱟᱹᱭᱮᱫᱼᱟ, ᱪᱮᱫ ᱵᱚᱱ ᱪᱤᱠᱟᱹᱭᱮᱫᱼᱟ, ᱪᱮᱫ ᱦᱚᱸ ᱵᱟᱵᱚ ᱴᱷᱤᱠᱟᱹ ᱫᱟᱲᱮᱭᱟᱜ ᱠᱟᱱᱟ᱾ ᱟᱨ ᱟᱵᱚ ᱫᱚ ᱥᱤᱛᱩᱝ ᱡᱟᱹᱯᱩᱫ ᱨᱮ ᱞᱟᱡ ᱠᱷᱟᱹᱛᱤᱨ ᱜᱚᱴᱟ ᱵᱚᱱ ᱫᱟᱬᱟᱱ ᱠᱟᱱᱟ, ᱚᱱᱟ ᱵᱟᱵᱚ ᱴᱷᱤᱠᱟᱹ ᱫᱟᱲᱮᱭᱟᱜ ᱠᱟᱱᱟ᱾ ᱚᱱᱟ ᱩᱭᱦᱟᱹᱨ ᱯᱮ ᱟᱨ ᱛᱚᱵᱮ ᱮᱱᱟᱝ ᱠᱟᱹᱢᱤ ᱯᱮ᱾ ᱟᱨ ᱡᱟᱦᱟᱸᱭ ᱫᱷᱚᱢᱠᱟᱣ ᱜᱚᱫ ᱯᱮᱭᱟ, ᱚᱱᱟ ᱫᱷᱚᱢᱠᱟ ᱛᱮᱫᱚ ᱟᱞᱚᱯᱮ ᱵᱚᱛᱚᱨᱚᱜᱼᱟ᱾ ᱱᱤᱡᱮᱨᱟᱜ ᱠᱷᱟᱴᱟᱣ ᱢᱮᱦᱱᱚᱛ ᱩᱭᱦᱟᱹᱨ ᱯᱮ᱾ ᱟᱨ ᱱᱤᱡᱮᱨᱟᱜ ᱩᱭᱦᱟᱹᱨ ᱦᱟᱛᱮᱫ ᱜᱮ ᱢᱤᱫ ᱦᱚᱲᱮ ᱵᱚᱛᱚᱨ ᱦᱚᱪᱚᱭᱮᱫ ᱯᱮᱭᱟ ᱢᱮᱱᱛᱮ ᱟᱞᱚᱯᱮ ᱵᱚᱛᱚᱨᱚᱜᱼᱟ᱾ ᱟᱯᱮᱭᱟᱜ ᱯᱮ ᱡᱚᱢᱮᱜᱼᱟ, ᱟᱯᱮ ᱯᱮ ᱠᱷᱟᱴᱟᱜ ᱠᱟᱱᱟ, ᱚᱱᱟ ᱩᱭᱦᱟᱹᱨ ᱦᱟᱛᱮᱫ ᱛᱮ ᱟᱯᱮᱭᱟᱜ ᱠᱟᱹᱢᱤ ᱫᱚ ᱢᱟᱲᱟᱝ ᱥᱮᱫ ᱤᱫᱤ ᱯᱮ᱾ ᱟᱵᱚ ᱪᱟᱸᱫᱳ ᱵᱚᱸᱜᱟ ᱫᱟᱲᱮ ᱮᱢ ᱟᱠᱟᱫ ᱵᱚᱱᱟᱭ, ᱵᱩᱫᱽᱫᱷᱤ ᱮᱢ ᱟᱠᱟᱫ ᱵᱚᱱᱟᱭ, ᱟᱨ ᱡᱚᱛᱚ ᱦᱚᱲ ᱫᱚ ᱵᱟᱵᱚ ᱚᱞ ᱟᱠᱟᱫ ᱨᱮᱦᱚᱸ ᱜᱮᱭᱟᱱᱮ ᱮᱢ ᱟᱠᱟᱫ ᱵᱚᱱ ᱜᱮᱭᱟ᱾ ᱚᱱᱟ ᱜᱮᱭᱟᱱ ᱛᱮᱜᱮ ᱵᱚᱱ ᱛᱟᱲᱟᱢᱟ᱾ ᱦᱚᱲᱮ ᱠᱚᱭ ᱠᱮᱫ ᱢᱮᱭᱟ, ᱦᱟᱱᱟ ᱯᱷᱚᱸᱰ, ᱦᱟᱱᱟ ᱫᱩᱣᱟᱹᱨ, ᱱᱟᱣᱟ ᱫᱩᱣᱟᱹᱨᱮ ᱟᱥᱮᱱᱮᱫ ᱢᱮᱭᱟ, ᱡᱚᱢ ᱢᱟ ᱵᱟᱭ ᱮᱢᱟᱢ ᱠᱟᱱᱟ᱾ ᱨᱮᱸᱜᱮᱡ ᱨᱮᱦᱚᱸ, ᱨᱮᱸᱜᱮᱡ ᱛᱤᱱ ᱡᱚᱦᱚᱜ ᱵᱚᱱ ᱛᱟᱦᱮᱱ ᱠᱟᱱᱟ, ᱨᱩᱣᱟᱹᱜ ᱠᱟᱱᱟ ᱵᱚᱱ, ᱩᱱ ᱡᱚᱦᱚᱜ ᱠᱚᱠᱚᱭ ᱪᱟᱞᱟᱜ ᱢᱮ ᱩᱱᱤ ᱠᱤᱥᱟᱹᱬ ᱦᱚᱲ ᱚᱲᱟᱜ, ᱩᱱᱤ ᱢᱮᱛᱟᱢᱟ, "ᱤᱧ ᱴᱷᱮᱱ ᱵᱟᱹᱱᱩᱜ ᱟᱹᱱᱤᱡ᱾" ᱮᱱᱠᱷᱟᱱ ᱟᱢ ᱪᱮᱫ ᱞᱮᱠᱟᱢ ᱨᱩᱣᱟᱹᱲ ᱠᱟᱱᱟ? ᱟᱢᱟᱜ ᱥᱩᱵᱤᱫᱷᱟ, ᱟᱡᱟᱜ ᱥᱩᱵᱤᱫᱷᱟ ᱡᱚᱠᱷᱟᱜ ᱫᱚᱵᱚᱱ ᱜᱚᱲᱚ ᱟᱠᱚ ᱠᱟᱱᱟ ᱟᱨ ᱟᱵᱚᱣᱟᱜ ᱥᱩᱵᱤᱫᱷᱟ ᱡᱚᱠᱷᱟᱜ ᱫᱚ ᱵᱟᱠᱚ ᱜᱚᱲᱚ ᱟᱵᱚᱱ ᱠᱟᱱᱟ᱾ ᱡᱟᱦᱟᱱᱟᱜ ᱜᱮ ᱞᱳᱱ ᱠᱚᱯᱮ ᱩᱴᱷᱟᱹᱣᱮᱜᱼᱟ, ᱡᱟᱦᱟᱱᱟᱜ ᱜᱮᱯᱮ ᱪᱤᱠᱟᱹᱭᱮᱜᱼᱟ, ᱚᱲᱟᱜ ᱨᱮ ᱡᱚᱛᱚ ᱦᱚᱲ ᱠᱟᱛᱷᱟᱜ ᱯᱮ, ᱡᱚᱛᱚ ᱦᱚᱲ ᱠᱩᱞᱤ ᱠᱩᱯᱩᱞᱤ, ᱡᱟᱦᱟᱸᱭ ᱦᱮᱡ ᱟᱠᱟᱱᱟ ᱩᱱᱤᱭᱟᱜ ᱧᱩᱛᱩᱢ ᱛᱮ ᱡᱚᱛᱚᱣᱟᱜ ᱵᱟᱰᱟᱭ ᱯᱮ, ᱩᱱᱤ ᱚᱠᱟᱱᱤᱡ ᱠᱟᱱᱟ, ᱪᱮᱫ ᱠᱟᱱᱟ, ᱡᱚᱛᱚᱣᱟᱜ ᱠᱩᱞᱤ ᱠᱩᱯᱩᱞᱤ ᱦᱟᱛᱮ ᱡᱮ ᱠᱤᱱᱟ ᱤᱭᱟᱹ ᱯᱮ᱾ ᱟᱨ ᱱᱤᱡᱚᱨ ᱞᱟᱹᱜᱤᱫ ᱜᱮ ᱤᱧ ᱫᱚ ᱱᱤᱱᱟᱹᱜ ᱜᱤᱧ ᱢᱮᱱᱟ, ᱡᱟᱦᱟᱸᱭ ᱡᱟᱦᱟᱸᱭ ᱠᱚᱯᱮ ᱡᱟᱦᱟᱸ ᱨᱮᱜᱮ ᱯᱮ ᱰᱩᱵᱟᱹᱣ ᱟᱠᱟᱱᱟ, ᱡᱟᱦᱟᱸ ᱞᱮᱠᱟ ᱜᱮᱯᱮ ᱯᱷᱟᱥᱟᱣ ᱟᱠᱟᱱᱟ, ᱟᱯᱮ ᱫᱚ ᱟᱯᱮ ᱱᱤᱥᱪᱤᱛ ᱵᱷᱟᱵᱽ ᱨᱮ ᱠᱩᱞᱤ ᱠᱩᱯᱩᱞᱤ ᱦᱟᱛᱮ ᱠᱟᱹᱢᱤ ᱯᱮ ᱟᱨ ᱱᱤᱡᱚᱨ ᱞᱟᱹᱜᱤᱫ ᱜᱮ ᱯᱷᱳᱱ ᱫᱚ ᱠᱚᱨᱟᱣ ᱯᱮ᱾ ᱟᱨ ᱵᱩᱫᱷᱤ ᱦᱚᱸ ᱠᱷᱟᱴᱟᱣ ᱧᱚᱜ ᱯᱮ᱾ ᱤᱭᱩᱴᱩᱵᱽ ᱠᱚᱨᱮ ᱡᱟᱦᱟᱸ ᱠᱚᱨᱮ ᱜᱮ ᱢᱮᱥᱮᱡᱽ ᱦᱤᱡᱩᱜ ᱠᱟᱱᱟ, ᱱᱚᱝᱠᱟᱱᱟᱜ ᱠᱷᱚᱵᱚᱨ ᱟᱸᱡᱚᱢ ᱛᱮᱫᱚ ᱟᱹᱰᱤ ᱫᱩᱠ ᱵᱩᱡᱷᱟᱹᱜ ᱠᱟᱱᱟ᱾ ᱨᱮᱸᱜᱮᱡ ᱛᱮᱠᱚ ᱨᱟᱜ ᱵᱟᱲᱟᱭᱮᱫᱼᱟ, ᱜᱤᱫᱽᱨᱟᱹ ᱦᱚᱸ ᱵᱟᱠᱚ ᱮᱢᱟ ᱠᱚ ᱠᱟᱱᱟ, ᱵᱟᱠᱚ ᱮᱢ ᱫᱟᱲᱮᱭᱟᱠᱚ ᱠᱟᱱᱟ, ᱵᱟᱠᱚ ᱯᱟᱲᱦᱟᱣ ᱫᱟᱲᱮᱭᱟᱠᱚ ᱠᱟᱱᱟ, ᱟᱹᱰᱤ ᱠᱚᱥᱴᱚ ᱜᱮ ᱵᱩᱡᱷᱟᱹᱜ ᱠᱟᱱᱟ᱾ ᱚᱱᱟ ᱠᱚ ᱟᱸᱡᱚᱢ ᱦᱟᱛᱮᱫ ᱟᱨ ᱤᱧᱤᱧ ᱵᱷᱟᱹᱵᱤ ᱠᱮᱜᱼᱟ, ᱦᱟᱯᱮ ᱱᱚᱣᱟ ᱢᱮᱱᱛᱮ ᱢᱤᱫᱴᱟᱝ ᱵᱞᱚᱜ ᱤᱧ ᱵᱮᱱᱟᱣᱟ ᱟᱨ ᱱᱚᱣᱟ ᱡᱚᱛᱚ ᱦᱚᱲᱤᱧ ᱥᱚᱫᱚᱨ ᱟᱠᱚᱣᱟ᱾ ᱟᱨ ᱟᱹᱰᱤ ᱥᱩᱨ ᱥᱩᱨ ᱥᱮᱭᱟᱨ ᱯᱮ᱾ ᱟᱨ ᱡᱟᱦᱟᱸᱭ ᱜᱮ ᱱᱚᱝᱠᱟ ᱯᱮ ᱠᱟᱹᱢᱤ ᱠᱟᱱᱟ, ᱟᱞᱚ ᱯᱮ ᱠᱟᱹᱢᱤᱭᱟ᱾ ᱟᱯᱮ ᱚᱣᱟᱨ ᱠᱚᱯᱮ, ᱰᱚᱰᱷᱟ ᱨᱮᱫᱚ ᱟᱞᱚ ᱯᱮ ᱴᱷᱮᱞᱟᱣ ᱜᱤᱰᱤ ᱠᱟᱠᱚᱣᱟ᱾ ᱚᱱᱟ ᱠᱷᱟᱹᱛᱤᱨ ᱛᱮ ᱤᱧ ᱟᱹᱰᱤ ᱟᱹᱰᱤ ᱥᱟᱭ ᱥᱟᱭᱤᱧ ᱱᱮᱦᱚᱨᱚᱜ ᱠᱟᱱᱟ, ᱱᱚᱝᱠᱟ ᱫᱚ ᱟᱞᱚ ᱯᱮ ᱠᱟᱹᱢᱤᱭᱟ᱾ ᱪᱷᱟᱹᱛᱤᱠ ᱯᱟᱴᱚᱠ ᱮᱲᱮ ᱠᱚᱯᱮ᱾ ᱟᱸᱡᱚᱢ ᱡᱚᱠᱷᱟ ᱫᱚ ᱡᱚᱛᱚ ᱦᱚᱲᱟᱜ ᱜᱮ ᱟᱸᱡᱚᱢ ᱢᱮ, ᱟᱨ ᱠᱟᱹᱢᱤ ᱡᱚᱠᱷᱟ ᱫᱚ ᱵᱩᱫᱷᱤ ᱟᱢᱟᱜ ᱜᱮ ᱞᱟᱜᱟᱣ ᱢᱮ᱾ ᱛᱮᱦᱮᱧᱟᱜ ᱵᱷᱤᱰᱤᱭᱳ ᱫᱚ ᱱᱤᱱᱟᱹᱜ ᱨᱮᱜᱮ ᱵᱚᱱ ᱢᱩᱪᱟᱹᱫᱟ᱾ ᱟᱨ ᱪᱮᱫ ᱞᱮᱠᱟ ᱯᱮ ᱵᱩᱡᱷᱟᱹᱣᱮᱫᱼᱟ, ᱠᱚᱢᱮᱱᱴ ᱫᱣᱟᱨᱟ ᱛᱮ ᱞᱟᱹᱭᱟᱹᱧ ᱯᱮ᱾ ᱟᱨ ᱞᱟᱭᱤᱠ, ᱥᱮᱭᱟᱨ, ᱥᱟᱵᱥᱠᱨᱟᱭᱤᱵ ᱫᱚ ᱟᱞᱚ ᱯᱮ ᱦᱤᱲᱤᱧᱟ᱾ ᱡᱚᱦᱟᱨ ᱜᱮ, ᱵᱟᱭ᱾